ᱛᱚ ᱤᱧᱟᱹᱜ ᱩᱛᱩ ᱠᱚ ᱵᱟᱭ ᱠᱩᱥᱤᱭᱟᱜ ᱠᱟᱱᱟ, ᱫᱮᱠᱷᱤ ᱟᱭᱟᱜ ᱩᱛᱩ ᱵᱚᱱ ᱡᱚᱢ ᱛᱟᱭᱟ᱾ ᱛᱚ ᱪᱮᱫᱠᱟ ᱥᱤᱵᱤᱞᱚᱜ ᱠᱟᱱ ᱛᱟᱭᱟ ᱦᱟᱸᱜ᱾ ᱯᱩᱨᱟᱹ ᱪᱷᱩᱴᱟᱹᱣ ᱠᱟᱱᱟ, ᱯᱩᱨᱟᱹ ᱵᱮᱥᱛᱚ᱾ ᱠᱟᱹᱴᱤᱡ ᱠᱚᱭᱚᱜ ᱢᱮ ᱟᱫᱚ ᱱᱚᱛᱮ᱾ ᱢᱮᱛᱟ ᱠᱚ ᱦᱤᱡᱩᱜ ᱯᱮ ᱡᱚᱢ ᱡᱚᱛᱚ ᱦᱚᱲ ᱜᱮ᱾ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱠᱟᱱᱟ ᱨᱚᱵᱤᱵᱟᱨ, ᱛᱚ ᱨᱚᱵᱤᱵᱟᱨ ᱫᱚ ᱠᱟᱹᱴᱤᱡ ᱱᱤᱡᱟᱞᱟ ᱠᱚ ᱤᱥᱤᱱ ᱵᱟᱥᱟᱝ ᱦᱩᱭᱩᱜᱼᱟ ᱛᱚ, ᱛᱚ ᱚᱱᱟ ᱠᱷᱟᱹᱛᱤᱨ ᱜᱮ ᱠᱟᱹᱴᱤᱡ ᱛᱮᱦᱮᱧ ᱫᱚ ᱫᱮᱨᱤ ᱠᱟᱛᱮ ᱜᱮ ᱵᱮᱨᱮᱫ ᱦᱩᱭ ᱠᱟᱱᱟ᱾ ᱟᱨ ᱱᱚᱜᱼᱚᱭ ᱱᱟᱥᱛᱟᱧ ᱵᱮᱱᱟᱣ ᱠᱟᱫᱟ, ᱛᱚ ᱨᱩᱴᱤᱧ ᱡᱚᱢ ᱞᱟᱹᱜᱤᱫᱼᱟ ᱱᱤᱛᱚᱜ᱾ ᱟᱨ ᱨᱩᱴᱤ ᱠᱚ ᱡᱚᱢ ᱠᱟᱛᱮ ᱦᱟᱸᱜ ᱧᱮᱞ ᱦᱩᱭᱩᱜᱼᱟ ᱪᱮᱫ ᱠᱚ ᱛᱮᱦᱮᱧ ᱛᱮᱭᱟᱨ ᱦᱩᱭᱩᱜᱼᱟ᱾ ᱛᱚ ᱛᱮᱦᱮᱧ ᱫᱚ ᱮᱢᱱᱤ ᱛᱮᱜᱮ ᱪᱷᱩᱴᱤ ᱫᱤᱱ ᱠᱟᱱᱟ, ᱠᱟᱹᱴᱤᱡ ᱡᱟᱦᱟᱱᱟᱜ ᱜᱮ ᱥᱯᱮᱥᱟᱞ ᱛᱮ ᱧᱮᱞ ᱦᱩᱭᱩᱜᱼᱟ᱾ ᱛᱚ ᱡᱟᱦᱟᱱᱟᱜ ᱜᱮ ᱵᱮᱱᱟᱣ ᱦᱩᱭᱩᱜᱼᱟ, ᱮᱢᱱᱤ ᱫᱤᱱ ᱨᱮᱢᱟ ᱛᱚ ᱦᱚᱨᱚᱵᱚᱨᱚ ᱠᱷᱟᱹᱛᱤᱨ ᱛᱮᱜᱮ ᱚᱱᱠᱟ ᱥᱮᱛᱟᱜ ᱵᱮᱲᱟ ᱫᱚ ᱵᱷᱟᱜᱮ ᱵᱟᱝ ᱛᱮᱭᱟᱨ ᱦᱩᱭᱩᱜᱼᱟ᱾ ᱛᱚ ᱪᱚᱞᱚ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱛᱚ ᱱᱚᱜᱼᱚᱭ ᱵᱟᱨᱭᱟ ᱨᱩᱴᱤ ᱢᱮᱱᱟᱜ ᱛᱤᱧᱟᱹ ᱟᱨ ᱪᱟ᱾ ᱛᱚ ᱱᱚᱣᱟ ᱜᱮ ᱱᱤᱛᱚᱜ ᱤᱧ ᱱᱟᱥᱛᱟᱜᱼᱟ᱾ ᱛᱚ ᱱᱚᱜᱼᱚᱭ ᱠᱟᱹᱴᱤᱡ ᱵᱟᱡᱟᱨ ᱥᱮᱫ ᱪᱟᱞᱟᱜ ᱦᱩᱭᱩᱜ ᱠᱟᱱᱟ᱾ ᱛᱚ ᱫᱮᱠᱷᱤ ᱡᱤᱞ ᱦᱟᱹᱠᱩ ᱡᱟᱦᱟᱱᱟᱜ ᱜᱮ ᱟᱹᱜᱩ ᱦᱩᱭᱩᱜᱼᱟ᱾ ᱛᱚ ᱟᱢ ᱪᱟᱞᱟᱜᱼᱟ? ᱪᱚ ᱛᱟᱦᱞᱮ, ᱵᱟᱹᱵᱩ ᱦᱚᱸ ᱞᱟᱹᱭᱫᱟ ᱤᱧ ᱦᱚᱸᱧ ᱪᱟᱞᱟᱜᱼᱟ᱾ ᱪᱚ ᱚᱸᱰᱮ ᱥᱩᱨ ᱞᱟᱝ ᱪᱟᱞᱟᱜᱼᱟ᱾ ᱛᱚ ᱥᱩᱨ ᱨᱮᱜᱮ ᱢᱤᱫᱴᱮᱱ ᱡᱤᱞ ᱫᱚᱠᱟᱱ ᱢᱮᱱᱟᱜᱼᱟ, ᱚᱸᱰᱮ ᱜᱮᱞᱤᱧ ᱪᱟᱞᱟᱜᱼᱟ᱾ ᱛᱚ ᱛᱮᱦᱮᱧ ᱫᱚ ᱨᱚᱵᱤᱵᱟᱨ ᱛᱚ, ᱛᱚ ᱦᱟᱹᱠᱩ ᱫᱚ ᱵᱟᱝ, ᱤᱧ ᱡᱟᱭ ᱞᱟᱹᱭᱫᱟ ᱛᱚ ᱡᱤᱞ ᱜᱮ᱾ ᱩᱱᱤ ᱱᱤᱛᱚᱜ ᱟᱹᱣᱨᱤ ᱦᱩᱛᱩᱢᱚᱜᱼᱟᱭ᱾ ᱱᱚᱜᱼᱚᱭ ᱱᱚᱰᱮ 500 ᱢᱮᱱᱟᱜᱼᱟ ᱡᱤᱞ, ᱛᱚ ᱟᱞᱮ ᱫᱚᱞᱮ ᱠᱚᱢ ᱜᱮᱭᱟ, ᱚᱱᱟ ᱠᱷᱟᱹᱛᱤᱨ ᱜᱮ 500᱾ ᱛᱮᱦᱮᱧ ᱫᱚ ᱡᱤᱞ ᱜᱮ ᱩᱛᱩ ᱦᱩᱭ ᱞᱮᱱ ᱜᱮ᱾ ᱛᱚ ᱤᱧᱟᱹᱜ ᱩᱛᱩ ᱠᱚ ᱵᱟᱭ ᱠᱩᱥᱤᱭᱟᱜ ᱠᱟᱱᱟ, ᱫᱮᱠᱷᱤ ᱟᱭᱟᱜ ᱩᱛᱩ ᱵᱚᱱ ᱡᱚᱢ ᱛᱟᱭᱟ, ᱛᱚ ᱪᱮᱫᱠᱟ ᱥᱤᱵᱤᱞᱚᱜ ᱠᱟᱱ ᱛᱟᱭᱟ ᱦᱟᱸᱜ᱾ ᱯᱩᱨᱟᱹ ᱪᱷᱩᱴᱟᱹᱣ ᱠᱟᱱᱟ, ᱯᱩᱨᱟᱹ ᱵᱮᱥᱛᱚ᱾ ᱠᱟᱹᱴᱤᱡ ᱠᱚᱭᱚᱜ ᱢᱮ ᱟᱫᱚ ᱱᱚᱛᱮ᱾ ᱢᱮᱛᱟ ᱠᱚ ᱦᱤᱡᱩᱜ ᱯᱮ ᱡᱚᱢ ᱡᱚᱛᱚ ᱦᱚᱲ ᱜᱮ᱾ ᱪᱚ, ᱧᱮᱞ ᱛᱟᱭᱟᱵᱚᱱ ᱪᱮᱫᱠᱟ, ᱛᱤᱱᱟᱹᱜ ᱦᱟᱹᱨᱤᱡ ᱩᱛᱩ ᱠᱟᱫᱟᱭ᱾ ᱫᱮᱠᱷᱤ ᱛᱤᱨᱮ ᱠᱚᱢᱯᱞᱤᱴᱚᱜ ᱠᱟᱱ ᱛᱟᱭᱟ ᱦᱟᱸᱜ᱾ ᱟᱨ ᱛᱤᱱᱟᱹᱜ ᱵᱟᱹᱠᱤ ᱢᱮᱱᱟᱜᱼᱟ? ᱴᱟᱭᱤᱢ ᱞᱟᱜᱟᱜᱼᱟ᱾ ᱴᱟᱭᱤᱢ ᱞᱟᱜᱟᱜᱼᱟ ᱵᱟᱝ? ᱦᱳᱭ, ᱮᱠᱷᱚᱱᱳ ᱟᱹᱣᱨᱤᱭᱟᱜᱼᱟ᱾ ᱛᱤᱱᱟᱹᱜ ᱦᱟᱹᱨᱤᱡ ᱠᱟᱱᱟ ᱞᱟᱹᱭ ᱢᱮ? ᱦᱮᱸ, ᱟᱨ ᱛᱤᱱᱟᱹᱜ ᱵᱟᱹᱠᱤ ᱢᱮᱱᱟᱜᱼᱟ ᱤᱥᱤᱱ ᱛᱮ? 10-15 ᱢᱤᱱᱤᱴ᱾ ᱫᱟᱜ ᱩᱛᱟᱹᱨ ᱠᱟᱫᱟᱢ? ᱵᱟᱝ᱾ ᱚᱱᱮ ᱛᱚ ᱦᱩᱭ ᱦᱮᱡ ᱠᱟᱱᱟ, ᱛᱤᱱᱟᱹᱜ ᱵᱟᱹᱠᱤ ᱢᱮᱱᱟᱜᱼᱟ? ᱛᱚ ᱧᱮᱞᱮ ᱠᱟᱱᱟ ᱯᱮ ᱛᱤᱱᱟᱹᱜ ᱵᱮᱥᱛᱚ ᱠᱟᱱᱟᱭ, ᱛᱚ ᱱᱮᱛᱟᱨ ᱫᱚ ᱤᱧᱟᱹᱜ ᱩᱛᱩ ᱠᱚ ᱵᱟᱭ ᱠᱩᱥᱤᱭᱟᱜ ᱠᱟᱱᱟ, ᱢᱟ ᱧᱮᱞᱮ ᱯᱮ᱾ ᱱᱩᱭᱟᱜ ᱩᱛᱩ ᱢᱟᱱᱮ ᱜᱚᱴᱟ ᱪᱮᱞᱟᱝ ᱛᱷᱚᱨᱚ ᱛᱚᱯᱚ ᱠᱟᱛᱟᱢᱟᱭ᱾ ᱜᱚᱴᱟ ᱪᱮᱞᱟᱝ ᱛᱷᱚᱨᱚ ᱛᱚᱯᱚ, ᱦᱮᱸ᱾ ᱢᱟᱱᱮ ᱩᱛᱩᱭᱟᱭ ᱥᱮ᱾ ᱪᱮᱫ ᱮᱢ ᱞᱟᱹᱭ ᱠᱮᱫᱟ? ᱦᱟᱹᱠᱩ ᱥᱟᱵ? ᱦᱟᱹᱠᱩ ᱥᱟᱵ ᱟᱬᱜᱚᱱᱟ ᱡᱩᱫᱤ ᱵᱟᱹᱧ ᱞᱚᱦᱚᱫᱚᱜᱼᱟ᱾ ᱦᱟᱹᱠᱩ ᱥᱟᱵ ᱡᱩᱫᱤᱢ ᱟᱬᱜᱚᱱᱟ ᱞᱟᱹᱭᱟᱢ ᱵᱟᱹᱧ ᱞᱚᱦᱚᱫᱚᱜᱼᱟ᱾ ᱪᱮᱫᱟᱜ ᱵᱟᱢ ᱞᱚᱦᱚᱫᱚᱜᱼᱟ? ᱴᱷᱤᱠ ᱜᱮᱭᱟ᱾ ᱛᱚ ᱱᱚᱜᱼᱚᱭ ᱩᱛᱩᱭᱮᱫ ᱛᱟᱹᱞᱤᱧᱟᱭ᱾ ᱱᱩᱭᱟᱜ ᱩᱛᱩ ᱫᱚ ᱛᱤᱱᱟᱹᱜ, ᱛᱮᱦᱮᱧᱟᱜ ᱩᱛᱩ ᱫᱚ ᱯᱩᱨᱟᱹ ᱥᱤᱵᱤᱞᱚᱜᱼᱟ ᱦᱟᱸᱜ᱾ ᱵᱟᱵᱟ, ᱟᱹᱰᱤ ᱡᱩᱛ ᱜᱮ ᱧᱮᱞᱚᱜ ᱠᱟᱱ ᱫᱚ᱾ ᱥᱤᱵᱤᱞ ᱜᱮ᱾ ᱣᱟᱣ, ᱯᱩᱨᱟᱹ ᱥᱤᱵᱤᱞ ᱜᱮ ᱧᱮᱞᱚᱜ ᱠᱟᱱ ᱛᱟᱭᱟ ᱩᱛᱩ᱾ ᱯᱩᱨᱟᱹ ᱡᱚᱢ ᱜᱮ ᱥᱟᱱᱟ ᱠᱤᱫᱤᱧᱟ᱾ ᱫᱟᱨᱩᱱ, ᱫᱟᱨᱩᱱ ᱧᱮᱞᱚᱜ ᱠᱟᱱᱟ᱾ ᱟᱨ ᱪᱮᱫ ᱠᱚᱨᱟᱣ ᱦᱩᱭᱩᱜᱼᱟ? ᱱᱚᱣᱟ ᱡᱤᱞ ᱩᱛᱩ ᱟᱨ ᱟᱲᱟᱜ ᱢᱮᱱᱟᱜᱼᱟ, ᱟᱲᱟᱜ ᱵᱷᱟᱹᱡᱤ ᱦᱩᱭᱩᱜᱼᱟ, ᱦᱮᱸ? ᱟᱲᱟᱜ ᱵᱷᱟᱹᱡᱤ ᱦᱩᱭᱩᱜᱼᱟ ᱟᱨ ᱵᱮᱸᱜᱟᱲ ᱵᱷᱟᱹᱡᱤ ᱦᱩᱭᱩᱜᱼᱟ ᱠᱟᱹᱴᱤᱡ᱾ ᱱᱚᱜᱼᱚᱭ ᱫᱟᱜ ᱦᱚᱴᱚ ᱟᱫᱟᱭ᱾ ᱛᱚ ᱱᱤᱛᱚᱜ ᱫᱚ ᱛᱮᱱ ᱠᱟᱜ ᱦᱩᱭᱩᱜᱼᱟ᱾ ᱛᱚ ᱤᱥᱤᱱᱚᱜ ᱠᱟᱱᱟ, ᱫᱮᱠᱷᱟ ᱡᱟᱠ ᱪᱮᱫᱠᱟ ᱥᱤᱵᱤᱞ ᱟᱠᱟᱱ ᱛᱟᱭᱟ ᱩᱛᱩ᱾ ᱛᱚ ᱱᱩᱭᱟᱜ ᱩᱛᱩ ᱢᱟᱱᱮ ᱜᱚᱴᱟ ᱪᱮᱞᱟᱝ ᱛᱷᱚᱨᱚ ᱛᱚᱯᱚ᱾ ᱛᱚ ᱱᱚᱜᱼᱚᱭ ᱛᱩᱯᱩ ᱵᱟᱲᱟ ᱦᱩᱭᱱᱟ ᱟᱨ ᱛᱚ ᱧᱮᱞᱮᱫ ᱜᱮᱭᱟ ᱯᱮ ᱯᱩᱨᱟᱹ ᱵᱟᱭ ᱥᱤᱛᱩᱝ ᱮᱫᱟ ᱛᱮᱦᱮᱧ ᱫᱚ, ᱟᱨ ᱵᱟᱭ ᱥᱤᱛᱩᱝ ᱜᱮᱭᱟ ᱢᱚᱱᱮ ᱦᱚᱭ᱾ ᱚᱠᱟᱛᱮᱢ ᱫᱟᱹᱲ ᱟᱹᱪᱩᱨᱚᱜ ᱠᱟᱱᱟ? ᱟᱞᱚᱢ ᱫᱟᱹᱲ ᱟᱹᱪᱩᱨᱚᱜᱼᱟ, ᱵᱷᱤᱸᱫᱟᱹᱲᱚᱜ ᱟᱢ ᱦᱟᱸᱜ᱾ ᱪᱚ, ᱫᱟᱠᱟ ᱵᱚᱱ ᱡᱚᱢᱟ᱾ ᱛᱚ, ᱱᱚᱜᱼᱚᱭ ᱫᱟᱠᱟ ᱡᱚᱢ ᱦᱩᱭᱩᱜ ᱠᱟᱱᱟ᱾ ᱛᱚ, ᱵᱮᱸᱜᱟᱲ ᱵᱷᱟᱹᱡᱤ ᱢᱮᱱᱟᱜᱼᱟ, ᱠᱚᱯᱤ ᱟᱲᱟᱜ ᱵᱷᱟᱹᱡᱤ ᱟᱨ ᱡᱤᱞ ᱩᱛᱩ᱾ ᱛᱚ, ᱡᱚᱢ ᱫᱟᱭ᱾ ᱥᱤᱵᱤᱞ ᱠᱟᱱᱟ ᱥᱮ ᱵᱟᱝ ᱟᱢᱟᱜ ᱩᱛᱩ? ᱫᱚᱢᱮ ᱥᱤᱵᱤᱞ ᱠᱟᱱᱟ᱾ ᱛᱚ, ᱱᱚᱜᱼᱚᱭ ᱡᱚᱢ ᱵᱟᱲᱟ ᱦᱩᱭᱱᱟ᱾ ᱛᱚ, ᱡᱚᱢ ᱵᱟᱲᱟ ᱠᱟᱛᱮ ᱵᱟᱭᱨᱮ ᱥᱮᱫ ᱨᱤᱧ ᱩᱰᱩᱝ ᱠᱟᱱᱟ ᱱᱚᱜᱼᱚᱭ᱾ ᱱᱚᱛᱮ ᱨᱮ, ᱱᱚᱛᱮ ᱨᱮ, ᱱᱚᱛᱮ ᱨᱮ ᱪᱤᱠᱟᱹᱜ ᱠᱟᱱᱟᱢ ᱵᱮᱴᱟ? ᱪᱮᱫ ᱪᱤᱠᱟᱹᱭᱮᱱᱟ? ᱛᱮᱦᱮᱧᱟᱜ ᱵᱷᱤᱰᱤᱭᱳ ᱫᱚ ᱱᱚᱰᱮ ᱦᱟᱹᱨᱤᱡ ᱜᱮ ᱛᱟᱦᱮᱸ ᱠᱟᱱᱟ᱾ ᱛᱚ, ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱯᱳᱭᱞᱳ ᱯᱮ ᱵᱚᱞᱚᱱ ᱠᱷᱟᱱ ᱫᱚ ᱥᱟᱵᱥᱠᱨᱟᱭᱤᱵ ᱠᱟᱜ ᱯᱮ ᱱᱚᱣᱟ ᱪᱮᱱᱮᱞ᱾ ᱛᱚ, ᱢᱟ ᱛᱚᱵᱮ ᱱᱚᱝᱠᱟ ᱜᱮ᱾ ᱛᱚ, ᱡᱚᱦᱟᱨ ᱟᱠᱚ ᱢᱮ, ᱴᱟᱴᱟ᱾ ᱛᱚ, ᱱᱩᱭ ᱨᱟᱦᱮᱲ ᱮ ᱜᱚᱫ ᱟᱠᱟᱫᱟ, ᱚᱱᱟᱜᱮ ᱧᱮᱞ ᱫᱟᱭ᱾ ᱨᱟᱦᱮᱲ᱾ ᱨᱟᱦᱮᱲ᱾ ᱵᱟᱦᱟ ᱠᱟᱱᱟ ᱟᱹᱰᱤ ᱡᱩᱛ᱾ ᱡᱚ ᱫᱚ ᱡᱚ ᱠᱟᱱᱟ, ᱢᱟᱱᱮ ᱟᱹᱣᱨᱤ ᱡᱟᱝᱚᱜᱼᱟ᱾